ᱩᱱᱤ ᱢᱮᱨᱚᱢ ᱵᱤᱱ ᱟᱹᱜᱩ ᱠᱮᱫᱮ ᱫᱚ᱾ ᱛᱮᱦᱮᱧ ᱫᱚ ᱪᱟᱹᱰᱤ ᱫᱚ ᱵᱟᱹᱧ ᱠᱩᱴᱟᱹᱢᱟ, ᱟᱨ ᱢᱤᱫ ᱫᱤᱱ ᱤᱧ ᱠᱩᱴᱟᱹᱢᱟ ᱱᱟᱜ ᱪᱟᱹᱰᱤ ᱫᱚ᱾ ᱮ ᱨᱩᱵᱤ, ᱭᱟ, ᱱᱩᱭ ᱫᱚ ᱪᱟᱹᱰᱤ ᱠᱩᱴᱟᱹᱢ ᱵᱟᱠᱷᱨᱟ ᱫᱚ ᱵᱟᱠᱚ ᱟᱹᱜᱩ ᱟᱠᱟᱫᱮ᱾ ᱱᱩᱭ ᱢᱮᱨᱚᱢ ᱫᱚ ᱪᱮᱫ ᱪᱚ ᱩᱱᱤ ᱠᱩᱲᱤ ᱥᱟᱞᱟᱜ ᱜᱮ ᱫᱤᱱ ᱥᱟᱨᱟ ᱛᱟᱦᱮᱱ ᱠᱷᱟᱹᱛᱤᱨ ᱟᱹᱜᱩ ᱛᱚᱨᱟ ᱟᱠᱟᱫᱮ᱾ ᱮ ᱢᱩᱨᱩᱵᱤ, ᱟᱞᱮ ᱫᱚ ᱪᱟᱸᱫᱤᱱᱤ ᱞᱮᱠᱟ ᱞᱮ ᱤᱫᱤᱭᱮᱭᱟ, ᱢᱮᱨᱚᱢ ᱫᱚ ᱵᱟᱝᱟ᱾ ᱮ ᱵᱟᱹᱵᱩ, ᱵᱟᱯᱮ ᱵᱩᱡᱷᱟᱹᱣ ᱠᱟᱜ, ᱪᱟᱸᱫᱤᱱᱤ ᱫᱚ ᱱᱩᱭ ᱜᱮ᱾ ᱮ ᱜᱚ, ᱪᱮᱫ ᱢᱟᱥᱮ ᱦᱳᱭ, ᱱᱩᱠᱩ ᱢᱮᱨᱚᱢ ᱫᱚ ᱪᱚᱞᱚ ᱚᱱᱛᱮᱧ ᱞᱟᱜᱟ ᱤᱫᱤ ᱛᱚᱨᱟᱭᱮᱫ ᱠᱚᱣᱟ, ᱪᱚ ᱦᱟᱱᱛᱮ ᱨᱮ ᱱᱟᱜ ᱥᱟᱦᱟᱱ ᱞᱟᱝ ᱧᱟᱢᱟ᱾ ᱪᱚ, ᱪᱚᱞᱚ ᱢᱟᱲᱟᱝ ᱦᱟᱛᱟᱲᱚᱜ ᱢᱮ᱾ ᱪᱚᱞᱚ, ᱪᱚᱞᱚ᱾ ᱭᱟ, ᱱᱟᱦᱟᱜ ᱱᱟᱛᱮ ᱚᱠᱟ ᱥᱮᱫ ᱫᱟᱹᱲ ᱠᱮᱫ ᱫᱚ? ᱚᱠᱟ ᱥᱮᱫ ᱫᱟᱹᱲ ᱠᱮᱫ? ᱟᱫᱚ, ᱢᱮᱱᱟ, ᱚᱱᱛᱮ ᱨᱮ ᱛᱟᱦᱮᱸ ᱦᱚᱪᱚ ᱞᱮᱢᱮ ᱟᱢ ᱫᱚ᱾ ᱛᱟᱦᱮᱸ ᱫᱚᱧ ᱛᱟᱦᱮᱸ ᱞᱮᱱᱟ, ᱟᱫᱚ ᱪᱤᱠᱟᱹᱭᱟᱢ? ᱢᱟᱥᱮ ᱫᱟᱹᱲ ᱯᱟᱨᱚᱢ ᱮᱱ ᱫᱚ᱾ ᱭᱟ, ᱢᱟ ᱱᱚᱰᱮ ᱛᱟᱦᱮᱸ, ᱦᱟᱸᱰᱮ ᱫᱚ ᱚᱠᱟᱛᱮᱢ ᱪᱟᱞᱟᱣ ᱮᱱᱟ? ᱚ, ᱡᱟᱦᱟᱸ ᱠᱟᱱ ᱜᱮ, ᱱᱚᱝᱠᱟ ᱠᱟᱛᱮ ᱫᱟᱹᱲ ᱯᱟᱨᱚᱢ ᱠᱮᱫᱟ᱾ ᱠᱚᱠᱞᱚ ᱞᱮᱠᱟ ᱵᱤᱱ ᱠᱟᱹᱢᱤ᱾ ᱭᱟ, ᱱᱩᱭ ᱜᱮ ᱧᱮᱞᱮᱢ, ᱱᱩᱭ ᱨᱩᱭᱦᱟᱹ ᱜᱮ ᱱᱚᱰᱮ ᱛᱟᱦᱮᱸ ᱞᱟᱹᱭ ᱟᱫᱮ ᱦᱟᱸᱰᱮ ᱪᱟᱞᱟᱣ ᱠᱟᱱᱟᱭ᱾ ᱟᱫᱚ, ᱭᱟ, ᱱᱤᱝᱠᱟᱹ ᱫᱟᱹᱲ ᱯᱟᱨᱚᱢ ᱮᱱ ᱫᱚ ᱪᱤᱠᱟᱹᱭᱟ ᱞᱟᱹᱭ ᱢᱮ? ᱪᱤᱠᱟᱹᱭᱟ? ᱫᱟᱞᱮ ᱟᱢ ᱥᱮ ᱟᱫᱚ? ᱫᱟᱞ ᱠᱚᱫᱚᱧ ᱫᱟᱞ ᱞᱮᱫᱮ᱾ ᱱᱚᱝᱠᱟ ᱪᱷᱤᱨᱠᱤ ᱚᱱᱟ ᱫᱚᱠᱚ ᱥᱟᱵᱟ᱾ ᱯᱞᱮᱱ ᱟᱢ ᱥᱟᱵ ᱟᱠᱟᱫ᱾ ᱯᱞᱮᱱ ᱟᱢ ᱥᱟᱨᱜᱟ ᱫᱚ ᱛᱤᱥ ᱦᱚᱸ ᱵᱟᱠᱚ ᱜᱩᱡᱩᱜᱼᱟ᱾ ᱥᱟᱨᱜᱟ ᱫᱚ ᱢᱮᱛᱟᱭ ᱠᱟᱱᱟ, ᱛᱩᱠᱟᱹ ᱠᱷᱚᱱ ᱩᱰᱩᱠ ᱦᱩᱭ ᱟᱠᱟᱱᱟ, ᱟᱡ ᱫᱚ ᱦᱟᱱᱛᱮ ᱪᱟᱞᱟᱜ ᱠᱟᱱᱟ᱾ ᱴᱷᱤᱠ ᱜᱮᱭᱟ, ᱚᱠᱟ ᱥᱮᱫ ᱪᱟᱞᱟᱣ ᱮᱱᱟ ᱱᱚᱛᱮ ᱵᱟ? ᱦᱳᱭ, ᱱᱚᱛᱮ ᱪᱟᱞᱟᱣ ᱮᱱ ᱫᱚ ᱵᱟ᱾ ᱪᱚᱞᱚ, ᱪᱚᱞᱚ, ᱵᱟᱹᱭ ᱵᱟᱹᱭ ᱛᱮ ᱪᱚᱞᱚ᱾ ᱚᱸᱰᱮ ᱜᱮ ᱨᱟᱜᱟ ᱥᱟᱨᱜᱚᱥ ᱤᱧ ᱟᱸᱡᱚᱢ ᱟᱠᱟᱫᱮᱭᱟ, ᱵᱟᱲᱟᱭᱟᱢ? ᱦᱮᱸ? ᱱᱚᱛᱮ ᱨᱮᱜᱮ ᱨᱟᱜᱟ ᱥᱟᱨᱜᱚᱥ ᱤᱧ ᱟᱸᱡᱚᱢ ᱟᱠᱟᱫᱮᱭᱟ᱾ ᱚᱱᱛᱮ ᱨᱮᱜᱮᱢ ᱟᱸᱡᱚᱢ ᱟᱠᱟᱫᱮᱭᱟ? ᱨᱟᱜᱟ ᱥᱟᱨᱜᱚᱥ᱾ ᱦᱳᱭ᱾ ᱪᱚᱞᱚ, ᱪᱚᱞᱚ, ᱪᱚᱞᱚ᱾ ᱪᱚ, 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 ᱧᱮᱞ ᱞᱮᱜᱮ ᱵᱚ᱾ ᱦᱟᱯᱮ᱾ ᱧᱤᱨ ᱞᱮᱱ ᱫᱚ᱾ ᱟᱵᱚ ᱱᱚᱝᱠᱟ ᱡᱮᱵᱚᱱ ᱨᱮᱯᱮᱡ ᱠᱟᱱᱟ, ᱩᱱᱤ ᱠᱩᱲᱤ ᱱᱟᱜ ᱡᱩᱫᱤ ᱵᱟᱲᱟᱭᱟ, ᱵᱟᱠᱷᱟᱱ ᱫᱟᱹᱲ ᱡᱚᱝᱟᱭ ᱱᱟᱜ᱾ ᱵᱟᱭ ᱫᱟᱹᱲᱟ᱾ ᱟᱸᱡᱚᱢ ᱵᱤᱱ᱾ ᱦᱮᱸ᱾ ᱥᱟᱨᱜᱟ ᱵᱚᱱ ᱧᱟᱢ ᱫᱟᱲᱮᱭᱟᱭᱟ ᱥᱮ ᱵᱟᱵᱚᱱ ᱧᱟᱢᱮᱭᱟ? ᱦᱮᱸ᱾ ᱢᱮᱱᱠᱷᱟᱱ ᱠᱩᱲᱤ ᱫᱚᱵᱚᱱ ᱧᱟᱢ ᱠᱮᱫᱮᱭᱟ᱾ ᱠᱩᱲᱤ ᱫᱚᱵᱚᱱ ᱧᱟᱢ ᱠᱮᱫᱮᱭᱟ᱾ ᱪᱮᱫ ᱢᱟᱥᱮ? ᱦᱮᱸ᱾ ᱱᱩᱭ ᱫᱚ ᱤᱧ ᱵᱟᱠᱷᱨᱟ ᱵᱚᱱ ᱥᱮᱴᱤᱝ ᱮᱭᱟ᱾ ᱟᱢ ᱵᱟᱠᱷᱨᱟ, ᱟᱢ ᱵᱟᱠᱷᱨᱟ ᱵᱚᱱ ᱥᱮᱴᱤᱝ ᱮᱭᱟ᱾ ᱯᱩᱨᱟᱹ ᱢᱟᱱᱮ ᱯᱟᱹᱪᱷᱞᱟᱹ ᱠᱷᱚᱱ ᱜᱤᱧ ᱠᱚᱭᱚᱜ ᱧᱮᱞᱟᱢ ᱠᱮᱫᱮᱭᱟ, ᱯᱩᱨᱟᱹ ᱤᱧ ᱫᱩᱧ ᱯᱷᱤᱫᱟ ᱩᱛᱟᱹᱨ ᱮᱱᱟ ᱯᱟᱹᱪᱷᱞᱟᱹ ᱧᱮᱞ ᱠᱮᱫᱮᱭᱟ᱾ ᱪᱮᱦᱨᱟ ᱧᱮᱞ ᱞᱮᱠᱷᱟᱱ ᱟᱢ ᱯᱟᱹᱪᱷᱞᱟᱹ ᱠᱷᱚᱱ ᱜᱮ ᱯᱷᱤᱫᱟ᱾ ᱱᱩᱭ ᱠᱩᱲᱤ ᱚᱠᱟ ᱨᱤᱱᱤᱡ ᱠᱟᱱᱟ ᱵᱟᱲᱟᱭᱟᱢ? ᱭᱟ, ᱵᱟᱰᱟᱭ ᱢᱟ ᱵᱟᱹᱧ ᱵᱟᱰᱟᱭᱟ᱾ ᱭᱟ, ᱱᱩᱭ ᱠᱩᱲᱤ ᱢᱟ ᱢᱤᱫ ᱫᱤᱱ ᱯᱟᱹᱰᱩ ᱦᱟᱲᱟᱢ ᱚᱲᱟᱜ ᱨᱤᱧ ᱧᱮᱞ ᱞᱮᱫᱮᱭᱟ᱾ ᱯᱟᱹᱰᱩ ᱦᱟᱲᱟᱢ ᱚᱲᱟᱜ ᱨᱮ? ᱟᱫᱚ? ᱦᱮᱸ ᱭᱟ, ᱡᱩᱫᱤᱢ ᱧᱮᱞ ᱞᱮᱫᱮᱭᱟ ᱯᱟᱹᱰᱩ ᱦᱟᱲᱟᱢ ᱚᱲᱟᱜ ᱨᱮ, ᱟᱫᱚ ᱢᱟᱲᱟᱝ ᱨᱮᱫᱚ ᱵᱟᱢ ᱞᱟᱹᱭ ᱟᱹᱞᱤᱧ ᱠᱟᱱᱟ? ᱦᱳᱭ᱾ ᱭᱟ, ᱟᱫᱚ ᱩᱱ ᱥᱚᱢᱚᱭ ᱨᱤᱧ ᱧᱮᱞ ᱞᱮᱫᱮᱭᱟ ᱟᱨ ᱛᱮᱦᱮᱧ ᱱᱚᱜᱼᱚᱭ ᱱᱚᱰᱮ ᱵᱚᱱ ᱧᱟᱢ ᱠᱮᱫᱮᱭᱟ᱾ ᱴᱷᱤᱠ ᱜᱮᱭᱟ, ᱡᱮᱛᱮ ᱵᱮᱲᱮᱢ ᱞᱟᱹᱭᱮᱜᱼᱟ ᱯᱟᱹᱰᱩ ᱦᱟᱲᱟᱢ ᱚᱲᱟᱜ ᱨᱮ ᱢᱤᱫ ᱡᱚᱠᱷᱟᱢ ᱧᱮᱞ ᱞᱮᱫ ᱛᱟᱦᱮᱸᱫ, ᱦᱮᱸ᱾ ᱛᱚᱵᱮ ᱱᱩᱭ ᱫᱚ ᱤᱧ ᱵᱟᱠᱷᱨᱟ ᱜᱮ ᱥᱮᱴᱤᱝ ᱠᱟᱛᱮ ᱜᱟᱱᱚᱜᱼᱟ? ᱥᱮᱴᱤᱝ ᱟᱵᱚᱱ ᱵᱟ? ᱥᱮᱴᱤᱝ ᱟᱵᱚᱱ᱾ ᱴᱷᱤᱠ ᱜᱮᱭᱟ ᱛᱟᱦᱞᱮ᱾ ᱪᱚ, ᱱᱤᱛᱚᱜ ᱵᱚ ᱨᱚᱯᱚᱲ ᱠᱟᱱᱟ᱾ ᱭᱟ, ᱱᱤᱛᱚᱜ ᱡᱩᱫᱤ ᱨᱚᱯᱚᱲᱟ ᱵᱟᱠᱷᱟᱱ ᱞᱟᱴᱟ ᱵᱷᱤᱛᱤᱨ ᱨᱮᱫᱚ ᱱᱩᱭ ᱫᱚ ᱜᱟᱨᱡᱟᱣ ᱫᱚ᱾ ᱜᱟᱨᱡᱟᱣ ᱟᱭ ᱢᱮᱱᱠᱷᱟᱱ ᱟᱵᱚ ᱱᱟ ᱠᱚ ᱚᱫᱷᱟ ᱵᱚᱱᱟ ᱦᱟᱸᱜ᱾ ᱟᱫᱚ ᱦᱟᱱᱟ ᱯᱷᱟᱫᱟ ᱥᱮᱱ ᱵᱚ ᱩᱰᱩᱠ ᱦᱚᱪᱚᱭᱟ ᱛᱮ ᱵᱚ ᱨᱚᱯᱚᱲᱮᱭᱟ ᱵᱟᱭ? ᱯᱷᱟᱫᱟ ᱥᱮᱱ ᱥᱮ ᱢᱤᱫ ᱡᱚᱠᱷᱟ, ᱦᱳ, ᱴᱷᱤᱠ ᱜᱮᱭᱟ, ᱧᱮᱞ ᱞᱮᱜᱮ ᱵᱚᱱ᱾ ᱦᱳᱭ, ᱦᱳᱭ, ᱦᱮᱡ ᱞᱮᱱ, ᱱᱚᱛᱮ ᱩᱰᱩᱠ ᱞᱮᱱ, ᱱᱚᱛᱮ ᱩᱰᱩᱠ ᱞᱮᱱ᱾ ᱮ, ᱪᱟᱸᱫᱤᱱᱤ, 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 ᱚᱠᱟ ᱞᱟᱴᱟ ᱠᱚᱨᱮ ᱵᱚᱞᱚᱱᱟᱭ? ᱤᱱᱟᱹᱛᱮ ᱯᱷᱟᱫᱟ ᱯᱷᱟᱫᱟ ᱫᱚ ᱵᱟᱝ ᱛᱮ, ᱩᱱᱤ ᱫᱚ ᱞᱟᱴᱟ ᱞᱟᱴᱟ ᱜᱮ ᱵᱚᱞᱚᱱᱟᱭ᱾ ᱪᱟᱸᱫᱤᱱᱤ, ᱮ ᱪᱟᱸᱫᱤᱱᱤ, ᱩᱱᱤ ᱟᱸᱡᱚᱢ ᱦᱚᱸ ᱵᱟᱭ ᱟᱸᱡᱚᱢᱟ, ᱛᱚ ᱱᱩᱭ ᱞᱟᱴᱟ ᱞᱟᱴᱟᱭ ᱪᱟᱞᱟᱜ ᱫᱚ᱾ ᱪᱟᱸᱫᱤᱱᱤ, ᱮ ᱪᱟᱸᱫᱤᱱᱤ᱾ ᱭᱟ, ᱱᱩᱭ ᱜᱮ ᱯᱟᱹᱰᱩ ᱦᱟᱲᱟᱢ ᱫᱚ᱾ ᱦᱮᱸ? ᱱᱩᱭ ᱜᱮ ᱯᱟᱹᱰᱩ ᱦᱟᱲᱟᱢ ᱫᱚ᱾ ᱱᱩᱭ ᱜᱮ ᱯᱟᱹᱰᱩ ᱦᱟᱲᱟᱢ ᱫᱚ᱾ ᱚᱱᱮ ᱪᱟᱸᱫᱤᱱᱤ, ᱪᱟᱸᱫᱤᱱᱤ ᱦᱚᱦᱚᱭᱮᱫ ᱫᱚᱭ᱾ ᱦᱮᱸ᱾ ᱩᱱᱤ ᱠᱩᱲᱤᱭᱟᱜ ᱜᱮ ᱧᱩᱛᱩᱢ ᱪᱮᱫ ᱛᱮ ᱪᱟᱸᱫᱤᱱᱤ? ᱩᱱᱤ ᱠᱩᱲᱤᱭᱟᱜ ᱧᱩᱛᱩᱢ ᱪᱟᱸᱫᱤᱱᱤ᱾ ᱦᱳᱭ, ᱚᱱᱮ ᱦᱚᱦᱚᱭ ᱠᱟᱱ ᱫᱚᱭ᱾ ᱚᱦᱚ᱾ ᱭᱟ, ᱥᱟᱦᱟᱱ ᱧᱟᱢ ᱠᱤᱱ ᱦᱮᱡ ᱟᱠᱟᱱᱟ ᱪᱮᱫ ᱪᱚ? ᱚᱱᱟ ᱥᱟᱦᱟᱱ ᱧᱟᱢ᱾ ᱦᱳᱭ, ᱦᱳᱭ᱾ ᱦᱟᱸᱰᱮ ᱵᱚᱱ ᱧᱮᱞ ᱦᱚᱴᱚ ᱠᱟᱫ ᱫᱚ ᱩᱱᱤ ᱠᱩᱲᱤᱭᱟᱜ ᱧᱩᱛᱩᱢ ᱪᱟᱸᱫᱤᱱᱤ᱾ ᱪᱟᱸᱫᱤᱱᱤ, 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 I miss you, Chandni, I miss you, I love you, Chandni. ᱟᱢᱟᱜ ᱨᱤᱠᱥ ᱛᱮ ᱯᱩᱨᱟᱹᱢ ᱪᱮᱦᱮᱞ ᱪᱮᱯᱮᱞ ᱪᱟᱵᱟ᱾ ᱤᱧ ᱱᱚᱝᱠᱟ, ᱤᱧ ᱱᱚᱰᱮ ᱢᱮᱱ ᱨᱮ ᱦᱩᱲᱩ ᱤᱧ ᱠᱟᱱ᱾ ᱭᱟ, ᱨᱤᱠᱥ ᱠᱟᱛᱷᱟ ᱫᱚ ᱵᱟᱝᱟ, ᱢᱟᱱᱮ ᱧᱩᱛᱩᱢᱤᱧ ᱵᱟᱲᱟᱭ ᱠᱮᱫ ᱛᱟᱭᱟ ᱥᱮ, ᱚᱱᱟᱛᱮ I love you ᱞᱟᱹᱭ ᱛᱚᱨᱟ ᱟᱫᱮᱭᱟ, ᱵᱟᱲᱟᱭ ᱠᱮᱫ᱾ I love you ᱫᱚ ᱚᱠᱟᱨᱮᱢ ᱞᱟᱹᱭᱟ? ᱟᱡ ᱫᱚ I love you ᱢᱟ ᱟᱹᱞᱤᱧ ᱮᱢ ᱟᱸᱡᱚᱢ ᱦᱚᱪᱚ ᱠᱮᱫ ᱞᱤᱧ᱾ ᱦᱳᱭ᱾ ᱟᱡ ᱫᱚ ᱢᱮᱱᱟᱭᱟ ᱥᱮ ᱢᱟᱱᱮ ᱧᱮᱞᱮ ᱢᱮ, ᱢᱟᱱᱮ ᱜᱟᱰᱟ ᱟᱹᱣᱨᱤ ᱧᱮᱞ ᱨᱮᱜᱮ ᱞᱟᱢᱴᱟᱜ ᱠᱟᱱᱟᱭ᱾ ᱛᱩᱯᱩᱱ ᱞᱟᱹᱜᱤᱫ, ᱩᱱᱤ ᱠᱩᱲᱤ ᱟᱹᱣᱨᱤ ᱠᱚ ᱠᱩᱞᱤ ᱨᱮᱜᱮ, ᱟᱹᱣᱨᱤ ᱨᱮᱜᱮ ᱦᱟᱱᱮ I love you, I love you, miss you, ᱥᱤᱥ ᱭᱩ ᱪᱮᱫ ᱠᱚ ᱞᱟᱹᱭ ᱠᱮᱫᱟ? ᱦᱳᱭ, ᱟᱫᱚ ᱟᱞᱚᱢ ᱞᱚᱜᱚᱱᱚᱜᱼᱟ᱾ ᱟᱡ ᱧᱮᱞᱮ ᱞᱮᱢ, ᱟᱡ ᱥᱟᱞᱟᱜ ᱨᱚᱯᱚᱲ ᱞᱮᱱ ᱢᱮ, ᱛᱟᱨᱯᱚᱨᱮ ᱱᱟᱜ ᱟᱡ ᱥᱟᱢᱱᱟ ᱨᱮ I love you ᱫᱚ ᱞᱟᱹᱭ ᱢᱮᱥᱮ᱾ ᱱᱚᱰᱮ ᱟᱹᱞᱤᱧ ᱮᱢᱟ᱾ ᱮ, ᱟᱸᱡᱚᱢ ᱢᱮ᱾ ᱦᱚᱸ᱾ ᱩᱱᱤ ᱠᱩᱲᱤ ᱱᱤᱦᱟᱹᱛᱮᱢ ᱠᱩᱥᱤᱭᱟᱭ ᱠᱟᱱ ᱜᱮᱭᱟ ᱛᱚ? ᱯᱩᱨᱟᱹᱧ ᱠᱩᱥᱤᱭᱟᱭ ᱠᱟᱱᱟ, ᱩᱱᱤ ᱠᱩᱲᱤᱧ ᱵᱷᱟᱹᱵᱤ ᱵᱟᱲᱟ ᱠᱮᱫ ᱵᱟᱯᱞᱟ ᱤᱧ ᱢᱮᱱᱛᱮ᱾ ᱟᱸᱡᱚᱢ ᱢᱮ, ᱩᱱᱠᱩ ᱚᱲᱟᱜ ᱢᱟᱧ ᱧᱮᱞ ᱟᱠᱟᱫ ᱜᱮᱭᱟ, ᱯᱩᱱ ᱦᱚᱲ ᱚᱲᱟᱜ᱾ ᱦᱚᱸ᱾ ᱛᱟᱯᱚᱨᱮ ᱱᱚᱣᱟ ᱠᱚ ᱠᱟᱹᱢᱤ ᱠᱚᱫᱚ ᱤᱧ ᱠᱩᱢᱟᱹᱝ ᱠᱟᱱᱟ, ᱵᱟᱲᱟᱭᱟᱢ? ᱟᱢ ᱠᱩᱢᱟᱹᱝ ᱠᱟᱱᱟ᱾ ᱦᱟᱱᱮ ᱵᱟᱹᱥᱤ ᱦᱟᱛᱚᱢ ᱠᱩᱢᱟᱹᱝ᱾ ᱴᱷᱤᱠ, ᱴᱷᱤᱠ, ᱴᱷᱤᱠ᱾ ᱦᱳᱭ᱾ ᱴᱷᱤᱠ ᱠᱟᱛᱷᱟ ᱜᱮ᱾ ᱟᱨᱦᱚᱸ ᱟᱵᱚ ᱡᱩᱫᱤ ᱵᱚᱱ ᱨᱚᱯᱚᱲᱟ ᱠᱷᱟᱱ ᱜᱟᱱᱚᱜᱼᱟ, ᱵᱟᱭ ᱜᱟᱱᱚᱜᱼᱟ᱾ ᱦᱳᱭ᱾ ᱚᱱᱟ ᱠᱩᱢᱟᱹᱝ ᱤᱫᱤ ᱠᱟᱛᱮ ᱠᱷᱟᱱ ᱫᱚ ᱯᱩᱨᱟᱹ ᱜᱟᱱ ᱩᱛᱟᱹᱨᱚᱜᱼᱟ, ᱵᱟᱝ? ᱦᱳᱭ, ᱩᱱᱤ ᱠᱩᱢᱟᱹᱝ ᱵᱚ ᱞᱟᱹᱭᱟᱭᱟ, ᱪᱚᱞᱚ ᱩᱱᱠᱩ ᱦᱟᱲᱟᱢ ᱚᱲᱟᱜ ᱤᱫᱤ ᱠᱟᱛᱮ ᱱᱚᱣᱟ ᱠᱟᱹᱢᱤ ᱛᱚᱨᱟᱣ ᱜᱚᱫ ᱠᱟᱜ ᱵᱟᱭᱟ᱾ ᱴᱷᱤᱠ᱾ ᱛᱚᱨᱟᱣ ᱜᱚᱫ᱾ ᱴᱷᱤᱠ ᱠᱟᱛᱷᱟᱢ ᱞᱟᱹᱭ ᱠᱟᱜᱼᱟ, ᱨᱩᱦᱤ᱾ ᱱᱚᱣᱟ ᱜᱮ ᱠᱟᱹᱢᱤ ᱦᱩᱭᱩᱜᱼᱟ᱾ ᱟᱨ ᱵᱟᱠᱷᱟᱱ ᱵᱟᱭ ᱜᱟᱱᱚᱜ ᱜᱮᱭᱟ᱾ ᱪᱚ ᱵᱚ ᱨᱩᱣᱟᱹᱲ ᱞᱮᱱ ᱜᱮ᱾ ᱮᱭ, ᱥᱟᱨᱜᱟ ᱠᱚᱫᱚ ᱤᱱᱟᱹ ᱜᱮᱵᱚᱱ ᱠᱚᱣᱟ, ᱪᱚ ᱚᱲᱟᱜ ᱵᱚ ᱨᱩᱣᱟᱹᱲ ᱞᱮᱱ ᱜᱮ᱾ ᱦᱳᱭ, ᱪᱚᱞᱚ ᱵᱚ ᱨᱩᱣᱟᱹᱲ ᱞᱮᱱ ᱜᱮ᱾ ᱮ, ᱦᱟᱛᱚᱢ᱾ ᱮ ᱵᱟᱹᱵᱩ, ᱦᱮᱡ ᱮᱱᱟ ᱯᱮ? ᱦᱳᱭ, ᱦᱮᱡ ᱮᱱᱟᱞᱮ᱾ ᱤᱭᱟᱹ ᱫᱚ ᱚᱠᱟ ᱠᱟᱱᱟ, ᱠᱩᱢᱟᱹᱝ? ᱟᱢ ᱠᱩᱢᱟᱹᱝ ᱚᱠᱟ ᱥᱮᱱ ᱛᱟᱨᱮ ᱪᱟᱞᱟᱣ ᱜᱚᱫ ᱟᱠᱟᱱᱟ, ᱱᱤᱛᱚᱜ ᱜᱮ ᱛᱟᱦᱮᱸ ᱞᱮᱱ ᱛᱟᱦᱮᱸᱫ, ᱚᱠᱟ ᱥᱮᱱ ᱪᱚᱭ ᱪᱟᱞᱟᱣ ᱮᱱᱟ? ᱚ ᱦᱚ, ᱟᱞᱮ ᱢᱟ ᱩᱱᱤ ᱴᱷᱮᱱ ᱜᱮᱞᱮ ᱦᱮᱡ ᱞᱮᱱ ᱛᱟᱦᱮᱸᱫ ᱫᱚ᱾ ᱦᱮᱸ, ᱟᱹᱰᱤ ᱡᱳᱨ ᱞᱮ ᱫᱚᱨᱠᱟᱨᱟᱭ ᱠᱟᱱᱟ᱾ ᱦᱳᱭ᱾ ᱟᱹᱰᱤ ᱡᱳᱨ᱾ ᱨᱟᱱ ᱠᱚᱴᱮᱡ ᱚᱡᱷᱟ ᱠᱷᱚᱱ ᱦᱚᱸ ᱟᱨᱦᱚᱸ ᱡᱳᱨ ᱞᱮ ᱫᱚᱨᱠᱟᱨᱟᱭ ᱠᱟᱱᱟ᱾ ᱮ ᱵᱟᱹᱵᱩ, ᱪᱮᱫ ᱩᱱᱟᱹᱜ ᱡᱳᱨ ᱫᱚᱯᱮ ᱫᱚᱨᱠᱟᱨ ᱜᱚᱫ ᱠᱟᱱᱟ? ᱮ ᱦᱟᱛᱚᱢ, ᱪᱮᱫ ᱦᱚᱸ ᱵᱟᱝᱟ, ᱨᱟᱭᱵᱟᱨ ᱦᱚᱪᱚᱭ ᱞᱟᱹᱜᱤᱫ ᱞᱮ᱾ ᱦᱳᱭ᱾ ᱵᱟᱝᱟ, ᱵᱟᱝᱟ, ᱚᱱᱟ ᱠᱚᱫᱚ ᱵᱟᱹᱜᱤ ᱠᱟᱜᱼᱟ᱾ ᱨᱟᱭᱵᱟᱨᱚᱜ ᱠᱚᱫᱚ, ᱦᱳᱭ᱾ ᱮ ᱦᱟᱛᱚᱢ, ᱵᱟᱭ ᱵᱟᱹᱜᱤ᱾ ᱠᱩᱢᱟᱹᱝ? ᱦᱮᱸ, ᱠᱩᱢᱟᱹᱝ᱾ ᱛᱤᱨᱮ ᱯᱮ ᱦᱮᱡ ᱮᱱᱟ? ᱦᱮᱸ, ᱦᱮᱡ ᱮᱱᱟ ᱠᱩᱢᱟᱹᱝ᱾ ᱮ ᱠᱩᱢᱟᱹᱝ, ᱭᱟ, ᱱᱚᱜᱼᱚᱭ ᱱᱤᱛ ᱜᱮᱞᱮ ᱦᱮᱡ ᱟᱠᱟᱱᱟ᱾ ᱮ ᱠᱩᱢᱟᱹᱝ, ᱟᱢ ᱴᱷᱮᱱ ᱜᱮᱞᱮ ᱦᱮᱡ ᱟᱠᱟᱱᱟ ᱯᱟᱨᱟ᱾ ᱦᱳᱭ᱾ ᱢᱟᱱᱮ ᱟᱢ ᱢᱟ ᱵᱟᱹᱪᱩᱜ ᱢᱮ ᱛᱟᱦᱮᱸᱫ᱾ ᱚᱱᱟ ᱠᱟᱛᱷᱟ ᱪᱮᱫ ᱪᱤᱠᱟᱹ ᱠᱟᱱᱟ ᱢᱟᱥᱮ ᱠᱩᱢᱟᱹᱝ? ᱦᱩᱛᱠᱟᱹᱢ, ᱢᱟᱱᱮ ᱤᱧ ᱵᱟᱠᱷᱨᱟ ᱜᱮᱢ ᱨᱟᱭᱵᱟᱨ ᱧᱚᱜ ᱠᱚ ᱛᱟᱞᱟᱝᱟ ᱦᱩᱛᱠᱟᱹᱢ᱾ ᱚᱱᱟ ᱠᱟᱹᱢᱤ ᱠᱚ ᱪᱮᱛᱟᱱ ᱟᱹᱰᱤ ᱡᱳᱨᱮᱢ ᱜᱟᱱ ᱫᱚ᱾ ᱦᱳᱭ, ᱟᱨ ᱜᱟᱱᱮᱫ ᱜᱮᱭᱟ᱾ ᱦᱳᱭ, ᱚᱱᱟ ᱛᱮᱜᱮ ᱯᱟᱨᱟ ᱵᱚᱱ ᱥᱮᱴᱮᱨ ᱟᱠᱟᱱᱟ ᱠᱩᱢᱟᱹᱝ ᱴᱷᱮᱱ᱾ ᱦᱳᱭ᱾ ᱟᱸᱡᱚᱢ ᱯᱮ ᱵᱟᱹᱵᱩ, ᱟᱢ ᱠᱩᱢᱟᱹᱝ ᱫᱚ ᱚᱱᱟ ᱨᱟᱭᱵᱟᱨ ᱠᱚᱫᱚ ᱵᱟᱹᱜᱤ ᱠᱟᱜᱼᱟ᱾ ᱵᱟᱹᱜᱤ? ᱦᱳᱭ᱾ ᱚᱠᱟᱨᱮ ᱵᱟᱹᱜᱤ ᱠᱚᱜᱼᱟ? ᱟᱨ ᱪᱤᱠᱟᱹᱛᱮ ᱵᱟᱹᱜᱤ ᱜᱚᱫ ᱠᱮᱭᱟ ᱚᱱᱟ? ᱪᱤᱠᱟᱹᱛᱮ ᱵᱟᱹᱜᱤ ᱠᱮᱜᱼᱟ ᱞᱟᱹᱭ ᱟᱯᱮ ᱠᱟᱹᱱᱟᱹᱧ, ᱦᱳᱭ᱾ ᱦᱚᱸ᱾ ᱵᱟᱨᱭᱟ ᱠᱩᱲᱤ ᱠᱚᱲᱟ ᱚᱱᱠᱟ ᱜᱮᱠᱤᱱ ᱯᱚᱴᱟ ᱯᱩᱴᱤᱭᱮᱱᱟ᱾ ᱦᱚᱸ᱾ ᱯᱚᱴᱟ ᱯᱩᱴᱤᱭᱮᱱ ᱛᱮᱠᱤᱱ ᱟᱢ ᱠᱩᱢᱟᱹᱝ ᱠᱤᱱ ᱥᱟᱵ ᱠᱮᱫᱮᱭᱟ, ᱟᱢ ᱠᱩᱢᱟᱹᱝ ᱠᱤᱱ ᱨᱟᱭᱵᱟᱨᱟᱜ ᱠᱟᱱᱟ, ᱪᱮᱫ ᱛᱮᱠᱚ ᱪᱚ ᱠᱚ ᱠᱷᱟᱹᱯᱟᱹᱨᱤᱭᱟᱹᱭᱮᱱ ᱛᱮᱠᱚ ᱵᱤᱵᱟᱹᱫ ᱮᱱᱟ, ᱟᱢ ᱠᱩᱢᱟᱹᱝ ᱦᱮᱡ ᱠᱟᱛᱮ ᱠᱚ ᱢᱮᱛᱟᱜ ᱫᱮᱭᱟ, ᱤᱧ ᱦᱚᱸᱠᱚ ᱢᱮᱛᱟᱜ ᱫᱤᱧᱟ ᱵᱷᱟᱹᱜᱟᱹᱣ ᱵᱷᱟᱹᱜᱟᱹᱣ᱾ ᱚ ᱦᱚ᱾ ᱟᱨᱚ ᱚᱱᱠᱟ ᱜᱮ ᱥᱟᱨ ᱥᱟᱹᱜᱩᱱ ᱥᱟᱵ ᱠᱟᱛᱮ ᱢᱤᱫᱴᱟᱝ ᱠᱩᱲᱤ ᱜᱤᱫᱽᱨᱟᱹ ᱚᱱᱠᱟ ᱜᱮ ᱨᱟᱭᱵᱟᱨᱟᱜ ᱫᱮᱭᱟᱭ, ᱵᱟᱱᱟ ᱦᱚᱲ ᱥᱟᱨ ᱥᱟᱹᱜᱩᱱ ᱥᱟᱵ ᱠᱟᱛᱮ ᱵᱟᱫᱮ ᱜᱟᱯᱟ ᱢᱮᱭᱟᱝ ᱵᱟᱹᱨᱭᱟᱹᱛ ᱠᱚᱠᱚ ᱦᱤᱡᱩᱜᱼᱟ, ᱩᱱᱠᱤᱱ ᱦᱚᱸᱠᱤᱱ ᱩᱴᱷᱟᱹᱣ ᱛᱟᱵ ᱮᱱᱟ ᱵᱟᱱᱟ ᱦᱚᱲ᱾ ᱠᱩᱲᱤ ᱜᱤᱫᱽᱨᱟᱹ ᱦᱚᱸ ᱮᱴᱟᱜ ᱨᱮ ᱡᱟᱶᱟᱭᱮᱱᱟᱭ, ᱩᱱᱤ ᱠᱚᱲᱟ ᱜᱤᱫᱽᱨᱟᱹ ᱦᱚᱸ ᱮᱴᱟᱜ ᱨᱮ ᱵᱟᱹᱦᱩᱣᱟ᱾ ᱮ ᱦᱟᱛᱚᱢ᱾ ᱟᱨ ᱚᱱᱟ ᱦᱚᱸ ᱟᱢ ᱠᱩᱢᱟᱹᱝ ᱜᱮᱠᱚ ᱢᱮᱛᱟᱜ ᱫᱮᱭᱟ᱾ ᱮ ᱦᱟᱛᱚᱢ᱾ ᱟᱞᱮ ᱫᱚ ᱵᱟᱞᱮ ᱚᱱᱠᱟ᱾ ᱦᱳᱭ, ᱟᱞᱮ ᱫᱚ ᱵᱟᱞᱮ ᱯᱩᱨᱟᱹ ᱜᱟᱱᱚᱜᱼᱟ᱾ ᱜᱟᱱ, ᱜᱟᱱ, ᱵᱟᱝᱟ, ᱟᱯᱮ ᱫᱚ ᱵᱟᱝᱟ, ᱟᱞᱚᱢ ᱪᱟᱞᱟᱜᱼᱟ, ᱤᱧ ᱞᱟᱹᱭᱟᱢ ᱠᱟᱱᱟ᱾ ᱮ ᱦᱟᱛᱚᱢ᱾ ᱮ ᱠᱩᱢᱟᱹᱝ, ᱭᱟ, ᱤᱧᱟᱜ ᱠᱟᱛᱷᱟ ᱠᱟᱹᱴᱤᱡ ᱵᱩᱡᱷᱟᱹᱣ ᱧᱚᱜ ᱛᱟᱞᱟᱝ ᱢᱮ᱾ ᱦᱳᱭ᱾ ᱟᱢ ᱡᱩᱫᱤ ᱵᱟᱢ ᱨᱟᱭᱵᱟᱨᱤᱧ ᱛᱟᱞᱟᱝ ᱢᱮᱠᱷᱟᱱ ᱤᱧ ᱢᱟ ᱤᱱᱠᱟᱹ ᱛᱮᱜᱤᱧ ᱛᱟᱦᱮᱸ ᱩᱛᱟᱹᱨᱚᱜ ᱠᱟᱱ ᱫᱚ᱾ ᱢᱟᱥᱮ, ᱚᱱᱠᱟᱱ ᱠᱩᱲᱤ ᱟᱫᱚ ᱵᱟᱞᱮ ᱧᱟᱢ ᱫᱟᱲᱮᱭᱟᱠᱚᱣᱟ ᱱᱟᱦᱟᱜ᱾ ᱱᱚᱝᱠᱟᱱ ᱠᱩᱲᱤ ᱫᱚ ᱵᱟᱞᱮ ᱧᱟᱢ ᱫᱟᱲᱮᱭᱟᱠᱚᱣᱟ᱾ ᱮ ᱦᱟᱛᱚᱢ, ᱵᱟᱝᱟ ᱛᱮ ᱟᱞᱚᱢ ᱵᱟᱝᱟ᱾ ᱦᱳᱭ᱾ ᱱᱩᱭ ᱨᱩᱵᱤ ᱠᱩᱥᱤ ᱥᱟᱹᱨᱤ ᱠᱟᱛᱮ ᱢᱟᱱᱮ ᱵᱚ ᱵᱟᱯᱞᱟ ᱪᱷᱤᱸᱰᱟᱹᱣ ᱠᱮᱠᱤᱱᱟ᱾ ᱟᱫᱚ ᱟᱵᱚ ᱫᱚ ᱟᱵᱚ ᱚᱲᱟᱜ ᱦᱚᱲ ᱞᱮᱠᱟ ᱠᱟᱛᱷᱟ ᱦᱚᱸ ᱠᱩᱢᱟᱹᱝ ᱵᱟᱢ ᱪᱟᱞᱟᱣ ᱦᱚᱪᱚ ᱠᱚᱫᱮᱭᱟ, ᱦᱮᱸ? ᱮ ᱠᱩᱢᱟᱹᱝ, ᱟᱢ ᱜᱮ ᱞᱟᱹᱭ ᱢᱮᱥᱮ, ᱢᱟᱱᱮ ᱤᱧ ᱵᱟᱠᱷᱨᱟᱢ ᱜᱚᱲᱚᱣᱟᱹᱧᱟ ᱥᱮ ᱵᱟᱝ? ᱦᱮᱡ ᱞᱮᱢᱮ᱾ ᱜᱤᱞᱟᱥ, ᱜᱤᱞᱟᱥ ᱢᱟᱨᱤ ᱫᱮᱞᱮ ᱥᱚᱵᱩ ᱦᱚᱵᱚ ᱮᱴᱟᱜ᱾ ᱧᱮᱞ ᱢᱮ, ᱧᱮᱞ ᱢᱮ, ᱛᱟᱭᱚᱢ ᱛᱮ ᱡᱟᱦᱟᱱᱟᱜ ᱨᱚᱲ ᱤᱧ ᱫᱚ ᱟᱞᱚᱢ ᱟᱸᱡᱚᱢ ᱦᱚᱪᱚᱧᱟ, ᱪᱟᱞᱟᱜ ᱢᱮ᱾ ᱪᱚᱞᱚ, ᱪᱚᱞᱚ᱾ ᱛᱟᱭᱚᱢ ᱛᱮ ᱱᱟᱜ ᱤᱧ ᱜᱮ ᱨᱚᱲ ᱠᱚ ᱟᱸᱡᱚᱢᱟᱹᱧᱟ ᱱᱟᱜ ᱠᱚ ᱦᱚᱲ ᱵᱟ᱾ ᱟᱵᱚ ᱫᱚ ᱢᱟᱛᱟᱞ ᱠᱚᱲᱟ᱾ This song is presenting by. ᱵᱷᱟᱹᱴᱤ ᱜᱮᱵᱚᱱ ᱥᱤᱠᱟᱹᱨᱤ᱾ This song is presenting by. ᱟᱵᱚ ᱫᱚ ᱢᱟᱛᱟᱞ ᱠᱚᱲᱟ᱾ This song is presenting by. ᱵᱷᱟᱹᱴᱤ ᱜᱮᱵᱚᱱ ᱥᱤᱠᱟᱹᱨᱤ᱾ Malaputam Creation presents. ᱠᱩᱢᱟᱹᱝ, ᱦᱮᱸ᱾ ᱟᱫᱚ ᱠᱤᱨᱤᱧ ᱢᱟᱯᱮ ᱠᱤᱨᱤᱧ ᱟᱹᱫᱤᱧᱟ ᱪᱮᱫ ᱟᱹᱰᱤ ᱠᱚᱲᱟ ᱛᱮᱫᱚ? ᱭᱟ, ᱪᱮᱫ ᱠᱷᱟᱹᱛᱤᱨ ᱞᱮ ᱠᱤᱨᱤᱧᱟ ᱵᱟᱢ ᱴᱷᱤᱠᱟᱹ ᱞᱮᱜᱼᱟ? ᱭᱟ, ᱟᱸᱡᱚᱢ ᱢᱮ, ᱚᱱᱮ ᱡᱮ ᱦᱟᱱᱟ ᱴᱚᱞᱟ ᱯᱟᱹᱱᱩ ᱦᱟᱲᱟᱢ ᱚᱲᱟᱜ ᱨᱮ ᱢᱤᱫᱴᱟᱝ ᱠᱩᱲᱤ ᱵᱟᱭ ᱦᱮᱡ ᱟᱠᱟᱱᱟ, ᱪᱟᱸᱫᱤᱱᱤ? ᱦᱚᱸ᱾ ᱭᱟ, ᱩᱱᱤ ᱜᱮ ᱦᱩᱱᱟᱹᱝ ᱴᱷᱤᱠ ᱧᱚᱜ ᱟᱞᱮᱭᱟ᱾ ᱭᱟ, ᱤᱧ ᱵᱟᱠᱷᱨᱟ, ᱤᱧ ᱵᱟᱠᱷᱨᱟ᱾ ᱦᱳᱭ, ᱩᱱᱤ ᱵᱟᱠᱷᱨᱟ ᱢᱟ᱾ ᱠᱩᱢᱟᱹᱝ, ᱚᱸᱰᱮ ᱫᱚ ᱵᱟᱝ ᱜᱟᱱᱚᱜᱼᱟ ᱪᱮᱫ ᱪᱚ? ᱪᱮᱫᱟᱜ ᱵᱟᱭ ᱜᱟᱱᱚᱜᱼᱟ? ᱵᱟᱝ ᱜᱟᱱᱚᱜ ᱠᱟᱛᱷᱟ ᱟᱞᱚᱢ ᱞᱟᱹᱭᱟ ᱢᱟ᱾ ᱮ ᱠᱩᱢᱟᱹᱝ, ᱟᱢ ᱫᱚ ᱟᱞᱮᱭᱤᱡ ᱠᱩᱢᱟᱹᱝ ᱠᱟᱱᱟᱢ ᱥᱮ ᱪᱤᱞᱤ ᱠᱟᱱᱟᱢ? ᱞᱟᱹᱭ ᱢᱮᱥᱮ, ᱢᱟᱱᱮ ᱵᱟᱢ ᱜᱟᱱ ᱫᱟᱲᱮᱭᱟᱜᱼᱟ ᱠᱟᱛᱷᱟ ᱢᱤᱫᱴᱤᱡ᱾ ᱦᱮᱸ? ᱮ ᱠᱩᱢᱟᱹᱝ, ᱡᱟᱦᱟᱸ ᱠᱟᱱ ᱜᱮ ᱪᱚᱞᱚ ᱟᱵᱚ, ᱭᱟ, ᱥᱮᱱ ᱦᱮᱡ ᱨᱮᱫᱚ ᱪᱮᱫ ᱢᱮᱱᱟᱜ ᱞᱟᱹᱭ ᱢᱮᱥᱮ? ᱦᱚᱸ᱾ ᱟᱨᱮ ᱭᱟ, ᱩᱱᱟᱹᱝ ᱮᱢ ᱜᱟᱱ ᱟᱠᱟᱫ, ᱱᱤᱭᱟᱹ ᱦᱚᱸᱢ ᱜᱟᱱ ᱜᱮᱭᱟ ᱱᱟᱦᱟᱜ᱾ ᱟᱨ ᱭᱟ, ᱟᱨᱤᱧ ᱧᱮᱞ ᱞᱮᱫ ᱛᱟᱦᱮᱸᱫ, ᱩᱱᱤ ᱥᱟᱞᱟᱜ ᱢᱤᱫ ᱡᱚᱠᱷᱟ ᱨᱚᱯᱚᱲ ᱵᱟᱲᱟ ᱞᱮᱱ ᱛᱟᱦᱮᱸᱫ᱾ ᱭᱟ ᱠᱩᱢᱟᱹᱝ, ᱩᱱᱤ ᱯᱟᱹᱱᱰᱩ ᱦᱟᱲᱟᱢ ᱫᱚ ᱛᱮᱧᱟᱝ ᱦᱚᱲ ᱜᱮ ᱦᱩᱭᱩᱜ ᱛᱤᱧᱟ ᱤᱧ ᱫᱚ᱾ ᱛᱮᱧᱟᱝ ᱦᱚᱲ ᱜᱮ? ᱦᱳᱭ᱾ ᱛᱮᱧᱟᱝ ᱦᱚᱲ ᱠᱷᱟᱱ ᱫᱚ ᱟᱨᱚ ᱟᱹᱰᱤ ᱟᱞᱜᱟ ᱜᱮᱭᱟ᱾ ᱟᱫᱚ ᱟᱹᱰᱤ ᱞᱚᱜᱚᱱ ᱦᱟᱸᱜ ᱵᱚᱱ ᱜᱟᱱ ᱜᱚᱫᱟ᱾ ᱯᱟᱴᱮᱫ ᱫᱷᱟᱨᱟ ᱧᱚᱜ ᱜᱮᱭᱟ, ᱩᱱᱤ ᱫᱚᱭ ᱜᱟᱱ ᱜᱚᱫᱚᱜᱼᱟᱭ ᱥᱮ ᱵᱟᱝ? ᱯᱟᱴᱮᱫ ᱜᱮᱭᱟ? ᱮ ᱠᱩᱢᱟᱹᱝ, ᱜᱟᱱᱚᱜᱼᱟ? ᱪᱤᱠᱟᱹ ᱟᱠᱟᱱᱟ ᱵᱟᱭ ᱜᱟᱱᱚᱜᱼᱟ ᱢᱟᱥᱮ? ᱮ ᱠᱩᱢᱟᱹᱝ, ᱭᱟ, ᱯᱟᱴᱮᱫ ᱮᱱ ᱵᱟ ᱥᱚᱡᱷᱮᱱ᱾ ᱦᱳᱭ᱾ ᱪᱚᱞᱚ, ᱟᱵᱚ ᱢᱤᱫ ᱫᱷᱟᱣ ᱵᱚ ᱜᱟᱞᱢᱟᱨᱟᱣ ᱟᱹᱜᱩ ᱞᱮᱠᱟ, ᱵᱮᱥ ᱟᱹᱜᱩ ᱞᱮᱠᱟ ᱪᱮᱫ? ᱦᱳᱭ, ᱜᱟᱱᱚᱜ ᱜᱮᱭᱟ ᱱᱟᱦᱟᱜ, ᱜᱟᱱᱚᱜ ᱜᱮᱭᱟ ᱱᱟᱦᱟᱜ᱾ ᱢᱮᱱᱟᱜ ᱠᱟᱫᱮ ᱜᱟᱱ ᱦᱚᱪᱚᱭ ᱛᱟᱵᱚᱱᱟ᱾ ᱪᱚᱞᱚ ᱵᱚᱱ᱾ ᱱᱚᱣᱟ ᱥᱟᱲᱟ ᱴᱚᱨᱪ ᱫᱚ ᱪᱤᱠᱟᱹᱭᱮᱱ ᱛᱤᱧᱟ? ᱪᱟᱨᱡᱽ ᱢᱟ ᱵᱟᱝ ᱪᱟᱨᱡᱚᱜ ᱠᱟᱱᱟ ᱟᱨ ᱱᱚᱣᱟ ᱢᱟ ᱫᱤᱱ ᱥᱟᱨᱟ ᱡᱩᱞ ᱨᱮᱜᱮ ᱛᱟᱦᱮᱱ ᱠᱟᱱᱟ᱾ ᱚᱱᱟᱛᱮ ᱱᱚᱣᱟ ᱪᱟᱭᱱᱟ ᱥᱮᱴ ᱯᱟᱨᱟ ᱢᱤᱫ ᱫᱷᱟᱣ ᱮᱢ ᱠᱤᱨᱤᱧ ᱟᱠᱟᱫ ᱢᱮᱱᱠᱷᱟᱱ ᱫᱚ ᱟᱫᱚ ᱦᱟᱱᱮ ᱫᱚᱠᱟᱱᱮᱢ ᱤᱫᱤ ᱨᱮᱦᱚᱸ ᱥᱟᱨᱟᱣ ᱦᱚᱸ ᱵᱟᱠᱚ ᱥᱟᱨᱟᱣ ᱟᱢᱟ᱾ ᱟᱫᱚ ᱵᱚᱲᱚ ᱢᱩᱥᱠᱤᱞᱮᱢ ᱵᱩᱡᱷᱟᱹᱣᱟ᱾ ᱟᱨ ᱱᱚᱣᱟ ᱡᱮ ᱱᱤᱛᱚᱜ ᱠᱟᱲᱟᱝ ᱧᱩᱛᱟᱹᱛ ᱯᱟᱲᱟᱣ ᱟᱠᱟᱱᱟ᱾ ᱛᱮᱧᱟᱝ᱾ ᱮᱭᱟ ᱡᱷᱟᱹᱲᱩ, ᱦᱮᱡ ᱮᱱᱟ ᱯᱮ ᱵᱟ? ᱦᱟᱯᱮ, ᱦᱟᱯᱮ, ᱦᱟᱯᱮ᱾ ᱯᱟᱨᱠᱚᱢ ᱠᱚᱧ ᱟᱹᱜᱩ ᱟᱯᱮ ᱜᱮ᱾ ᱢᱟ, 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 ᱵᱟᱹᱭᱥᱟᱹᱜ ᱛᱟᱵᱚᱱ ᱯᱮ᱾ ᱪᱩ᱾ ᱢᱟ, ᱟᱹᱵᱤᱱ ᱜᱮ ᱢᱩᱨᱩᱫ᱾ ᱴᱷᱤᱠ ᱜᱮᱭᱟ᱾ ᱟᱪᱪᱷᱟ, ᱡᱷᱟᱲᱩ᱾ ᱟᱹᱰᱤ ᱴᱟᱴᱠᱟ ᱜᱮ ᱜᱟᱹᱨᱩᱢ ᱜᱟᱹᱨᱩᱢ ᱯᱮ ᱥᱮᱴᱮᱨ ᱟᱹᱫᱤᱧ ᱫᱚ, ᱵᱚᱛᱚᱨ ᱦᱚᱪᱚᱧ ᱠᱟᱱᱟ ᱯᱮ᱾ ᱦᱳᱭ, ᱱᱩᱠᱩ ᱯᱮᱲᱟ ᱜᱤᱫᱽᱨᱟᱹ ᱜᱤᱧ ᱟᱹᱜᱩ ᱞᱮᱫ ᱠᱚᱣᱟ᱾ ᱯᱮᱲᱟ ᱜᱤᱫᱽᱨᱟᱹᱢ ᱟᱹᱜᱩ ᱞᱮᱫ ᱠᱚ ᱛᱟᱦᱮᱸᱫ? ᱦᱳᱭ, ᱟᱞᱮ ᱫᱚ ᱦᱟᱹᱱᱤ ᱪᱟᱸᱫᱤᱱᱤ ᱠᱷᱟᱹᱛᱤᱨ ᱜᱮᱞᱮ ᱦᱮᱡ ᱟᱠᱟᱱᱟ, ᱪᱟᱸᱫᱤᱱᱤ᱾ ᱪᱟᱸᱫᱤᱱᱤ ᱠᱷᱟᱹᱛᱤᱨ ᱵᱟᱝ? ᱦᱳᱭ᱾ ᱦᱳᱭ᱾ ᱟᱫᱚ ᱪᱟᱸᱫᱤᱱᱤ ᱜᱮᱞᱮ ᱤᱫᱤᱭᱮᱭᱟ᱾ ᱪᱟᱸᱫᱤᱱᱤ ᱯᱮ ᱤᱫᱤᱭᱮᱭᱟ? ᱦᱳᱭ᱾ ᱟᱫᱚ ᱦᱳᱭ, ᱡᱩᱫᱤ ᱯᱮ ᱤᱫᱤᱭ ᱠᱷᱟᱱ ᱫᱚ ᱟᱫᱚ ᱦᱳᱭ, ᱤᱧ ᱦᱚᱸ ᱱᱟᱜ ᱟᱫᱚ ᱛᱤᱱᱟᱹᱜ ᱫᱤᱱᱤᱧ ᱫᱚᱦᱚ ᱠᱟᱭᱟ? ᱟᱫᱚ ᱵᱚᱱ ᱯᱚᱴᱟᱯᱩᱴᱤ ᱩᱛᱟᱹᱨ ᱞᱮᱱᱠᱷᱟᱱ ᱜᱟᱱ ᱠᱚᱜᱼᱟ᱾ ᱦᱳᱭ, ᱯᱚᱴᱟᱯᱩᱴᱤ, ᱟᱞᱮ ᱫᱚᱞᱮ ᱯᱚᱴᱟᱯᱩᱴᱤ ᱠᱟᱱᱟ᱾ ᱯᱚᱴᱟᱯᱩᱴᱤ ᱫᱚ ᱯᱚᱴᱟᱯᱩᱴᱤ ᱜᱮ᱾ ᱟᱞᱮ ᱤᱫᱤ ᱫᱚ ᱱᱟᱜ ᱤᱧ ᱱᱟᱜ ᱤᱧ ᱤᱫᱤᱭᱮᱭᱟ ᱱᱟᱜ᱾ ᱦᱳᱭ᱾ ᱩᱱᱠᱤᱱ ᱫᱚ ᱵᱟᱝᱟ, ᱤᱧ᱾ ᱱᱩᱭ ᱱᱟᱜ ᱤᱫᱤᱭᱮᱭᱟ, ᱟᱫᱚ ᱠᱩᱥᱤ ᱠᱟᱣᱫᱮᱭᱟ, ᱚᱱᱟ ᱛᱮᱞᱮ ᱦᱮᱡ ᱟᱠᱟᱱᱟ᱾ ᱦᱳᱭ, ᱦᱳᱭ᱾ ᱢᱟᱱᱮ ᱯᱚᱴᱟᱯᱩᱴᱤ ᱫᱚ ᱛᱚᱵᱮ ᱢᱟᱲᱟᱝ ᱨᱮᱜᱮ ᱵᱟ? ᱦᱳᱭ᱾ ᱯᱚᱴᱟᱯᱩᱴᱤ ᱫᱚ ᱠᱷᱟᱹᱞᱤ ᱟᱢᱟᱜ ᱨᱚᱲ ᱜᱮᱞᱮ ᱛᱟᱺᱜᱤ ᱠᱟᱜᱼᱟ ᱡᱮ ᱟᱢ ᱜᱮᱢ ᱪᱮᱫ ᱮᱢ ᱞᱟᱹᱭᱮᱜᱼᱟ᱾ ᱦᱳᱭ᱾ ᱟᱞᱮ ᱫᱚᱞᱮ ᱠᱩᱥᱤ ᱠᱟᱱᱟ, ᱯᱚᱴᱟᱯᱩᱴᱤ ᱠᱟᱱᱟᱞᱮ᱾ ᱟᱫᱚ ᱯᱚᱴᱟᱯᱩᱴᱤ ᱠᱟᱱ ᱠᱷᱟᱱ ᱯᱮ ᱛᱚᱵᱮ ᱱᱟᱦᱟᱜ ᱤᱧᱟᱹᱜ ᱠᱟᱛᱷᱟ ᱨᱮᱜᱮ ᱯᱟᱞᱮ᱾ ᱦᱳᱭ, ᱦᱳᱭ᱾ ᱟᱢᱟᱜ ᱠᱟᱛᱷᱟ ᱚᱠᱟ, ᱚᱱᱟ ᱜᱮ ᱱᱟᱦᱟᱜ ᱞᱮ ᱟᱸᱡᱚᱢᱟ᱾ ᱟᱫᱚ ᱫᱟᱢ ᱜᱮ ᱛᱤᱱᱟᱹᱜ, ᱪᱮᱫ ᱞᱮᱠᱟ ᱵᱤᱱ ᱞᱟᱹᱭᱮᱜᱼᱟ? ᱫᱟᱢ ᱵᱟ? ᱦᱳᱭ᱾ ᱟᱫᱚ ᱫᱟᱢ ᱫᱚᱧ ᱞᱟᱹᱭᱮᱫ ᱛᱟᱦᱮᱸᱫ ᱢᱚᱬᱮ ᱜᱚᱴᱟᱝ ᱜᱮ᱾ ᱦᱮᱸ? ᱢᱚᱬᱮ ᱜᱚᱴᱟᱝ? ᱦᱳᱭ᱾ ᱮ ᱢᱩᱨᱩᱵᱤ, ᱫᱟᱢ ᱢᱟ ᱵᱟᱨᱭᱟ ᱜᱮᱠᱚ ᱦᱟᱛᱟᱣ ᱫᱚ᱾ ᱭᱟ, ᱛᱷᱤᱨᱚᱜ ᱢᱮ᱾ ᱵᱟᱨᱭᱟ? ᱵᱟᱝᱟ, ᱢᱚᱬᱮ ᱜᱚᱴᱟᱝ ᱮᱱ, ᱛᱩᱨᱩᱭ ᱜᱚᱴᱟᱝ ᱮᱱ, ᱟᱹᱞᱤᱧ ᱠᱩᱥᱤ ᱠᱟᱫᱮᱭᱟᱞᱤᱧ ᱢᱟᱱᱮ ᱤᱫᱤᱭ ᱜᱮᱭᱟᱞᱤᱧ᱾ ᱡᱟᱦᱟᱸ ᱛᱤᱱᱟᱹᱜ ᱜᱮ ᱫᱟᱢ ᱫᱚ᱾ ᱟᱢ ᱟᱞᱚᱢ ᱴᱮᱱᱥᱚᱱᱚᱜᱼᱟ ᱥᱮ, ᱚᱱᱟ ᱫᱚ ᱤᱧ ᱦᱚᱸᱧ ᱮᱢᱚᱜ ᱠᱟᱱᱟ᱾ ᱟᱫᱚ ᱡᱟᱦᱟᱸ ᱛᱤᱱᱟᱹᱜ ᱫᱚ ᱛᱤᱱᱟᱹᱜ, ᱤᱧ ᱢᱟ ᱱᱚᱜᱼᱚᱭ ᱢᱚᱬᱮ ᱜᱚᱴᱟᱝ ᱜᱤᱧ ᱞᱟᱹᱭ ᱠᱮᱫ᱾ ᱴᱷᱤᱠ ᱜᱮᱭᱟ᱾ ᱦᱳᱭ, ᱟᱫᱚ ᱚᱱᱟ ᱢᱟ ᱡᱟᱦᱟᱸ ᱜᱮ ᱱᱟᱜ, ᱟᱫᱚ ᱡᱮᱦᱮᱛᱩ ᱠᱚᱲᱟ ᱜᱤᱫᱽᱨᱟᱹ ᱞᱟᱹᱭᱮᱜᱼᱟ ᱢᱚᱬᱮ ᱜᱚᱴᱟᱝ ᱦᱚᱸᱭ ᱮᱢᱚᱜ ᱨᱮᱵᱮᱱ ᱠᱟᱱᱟ᱾ ᱦᱳᱭ᱾ ᱦᱳᱭ, ᱛᱚ ᱟᱫᱚᱞᱮ ᱧᱮᱞ ᱧᱚᱜ ᱜᱮᱭᱟ᱾ ᱦᱳᱭ, ᱟᱫᱚ ᱧᱮᱞ ᱢᱟᱯᱮ ᱧᱮᱞ ᱟᱠᱟᱫᱮ ᱜᱮᱫᱚ᱾ ᱦᱳᱭ, ᱧᱮᱞ ᱫᱚᱞᱮ ᱧᱮᱞ ᱟᱠᱟᱫᱮᱭᱟ, ᱠᱩᱥᱤ ᱦᱚᱸᱞᱮ ᱠᱩᱥᱤ ᱠᱟᱣᱫᱮᱭᱟ᱾ ᱤᱫᱤ ᱛᱚᱨᱟᱭ ᱦᱳᱭ᱾ ᱦᱳᱭ᱾ ᱭᱟ, ᱤᱫᱤ ᱛᱚᱨᱟ ᱩᱛᱟᱹᱨᱮᱭᱟ ᱵᱚᱱ, ᱠᱩᱥᱤ ᱠᱟᱣᱫᱮ ᱫᱚ᱾ ᱵᱟᱵᱚᱱ ᱴᱷᱤᱠᱟᱹ ᱫᱟᱲᱮᱭᱟᱜ ᱠᱟᱱᱟ᱾ ᱢᱩᱨᱩᱵᱤ, ᱛᱮᱦᱮᱧ ᱜᱮᱞᱮ ᱤᱫᱤᱭᱟ᱾ ᱛᱮᱦᱮᱧ ᱜᱮᱞᱮ ᱤᱫᱤ ᱛᱚᱨᱟᱭᱟ᱾ ᱟᱪᱪᱷᱟ, ᱴᱷᱤᱠ ᱜᱮᱭᱟ ᱛᱚᱵᱮ᱾ ᱟᱸᱡᱚᱢᱮᱜᱼᱟᱢ? ᱪᱟᱸᱫᱤᱱᱤ ᱟᱹᱜᱩᱭᱮᱢ ᱥᱮ᱾ ᱭᱟᱢ ᱟᱸᱡᱚᱢᱮᱜᱼᱟ ᱥᱮ ᱵᱟᱝᱟ? ᱫᱮ ᱱᱚᱛᱮ ᱪᱟᱸᱫᱤᱱᱤ ᱟᱹᱜᱩᱭᱮᱢ᱾ ᱩᱱᱤ ᱢᱮᱨᱚᱢ ᱵᱤᱱ ᱟᱹᱜᱩ ᱠᱮᱫᱮ ᱫᱚ᱾ ᱛᱮᱦᱮᱧ ᱫᱚ ᱪᱟᱹᱰᱤ ᱫᱚ ᱵᱟᱹᱧ ᱠᱩᱴᱟᱹᱢᱟ, ᱟᱨ ᱢᱤᱫ ᱫᱤᱱ ᱤᱧ ᱠᱩᱴᱟᱹᱢᱟ ᱱᱟᱜ ᱪᱟᱹᱰᱤ ᱫᱚ᱾ ᱮ ᱨᱩᱵᱤ, ᱭᱟ ᱱᱩᱭ ᱫᱚ ᱪᱟᱹᱰᱤ ᱠᱩᱴᱟᱹᱢ ᱵᱟᱠᱷᱨᱟ ᱫᱚ ᱵᱟᱠᱚ ᱟᱹᱜᱩ ᱟᱠᱟᱫᱮ᱾ ᱱᱩᱭ ᱢᱮᱨᱚᱢ ᱫᱚ ᱪᱮᱫ ᱪᱚ ᱩᱱᱤ ᱠᱩᱲᱤ ᱥᱟᱞᱟᱜ ᱜᱮ ᱫᱤᱱ ᱥᱟᱨᱟ ᱛᱟᱦᱮᱱ ᱠᱷᱟᱹᱛᱤᱨ ᱮ ᱟᱹᱜᱩ ᱛᱚᱨᱟ ᱟᱠᱟᱫᱮ᱾ ᱮ ᱨᱩᱵᱤ, ᱟᱞᱮ ᱫᱚ ᱪᱟᱸᱫᱤᱱᱤ ᱞᱟᱹᱜᱤᱫ ᱞᱮ ᱤᱫᱤᱭᱮᱭᱟ, ᱢᱮᱨᱚᱢ ᱫᱚ ᱵᱟᱝᱟ᱾ ᱮ ᱵᱟᱹᱵᱩ, ᱵᱟᱯᱮ ᱵᱩᱡᱷᱟᱹᱣ ᱠᱟᱜ, ᱪᱟᱸᱫᱤᱱᱤ ᱫᱚ ᱱᱩᱭ ᱜᱮ᱾ ᱮ ᱢᱩᱨᱩᱵᱤ, ᱮᱱ ᱦᱤᱞᱳᱜ ᱢᱟ ᱦᱟᱱᱮ ᱵᱟᱲᱜᱮ ᱥᱮᱫ ᱢᱟ ᱪᱟᱸᱫᱤᱱᱤ ᱪᱟᱸᱫᱤᱱᱤ ᱜᱮ ᱱᱟᱹᱭ ᱜᱮᱵᱤᱱ ᱦᱚᱦᱚᱣᱟᱭ ᱠᱟᱱ ᱛᱟᱦᱮᱸᱫ ᱫᱚ᱾ ᱱᱩᱭ ᱫᱚ ᱵᱟᱝᱟ, ᱱᱩᱭ ᱢᱮᱨᱚᱢᱟᱜ ᱧᱩᱛᱩᱢ ᱜᱮ ᱪᱟᱸᱫᱽᱱᱤ ᱫᱚ᱾ ᱱᱩᱭ ᱫᱚ ᱟᱫ ᱞᱮᱱ ᱛᱟᱦᱮᱸᱫ, ᱟᱫᱚ ᱱᱩᱭ ᱜᱮᱞᱮ ᱯᱟᱱᱛᱮᱭᱮ ᱠᱟᱱ ᱛᱟᱦᱮᱸᱫ᱾ ᱟᱫᱚ ᱱᱩᱭ ᱜᱮ ᱛᱚ ᱪᱟᱸᱫᱽᱱᱤ ᱪᱟᱸᱫᱽᱱᱤ ᱢᱟ ᱧᱩᱣᱟᱭ ᱠᱟᱱ ᱛᱟᱦᱮᱸᱫ᱾ No, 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 no. ᱟᱹᱵᱤᱱ ᱠᱷᱟᱹᱛᱤᱨ᱾ ᱟᱹᱵᱤᱱ ᱫᱚ, ᱦᱮᱸ, ᱟᱞᱮ ᱫᱚ ᱢᱮᱨᱚᱢ ᱫᱚ ᱵᱟᱝᱟ ᱱᱟᱦᱟᱜ, ᱱᱟᱹᱭ ᱚᱠᱚᱭ ᱢᱮᱨᱚᱢ ᱮ ᱥᱟᱵ ᱟᱠᱟᱫᱟ ᱩᱱᱤ ᱜᱮᱞᱮ ᱤᱫᱤᱭᱮᱭᱟ ᱢᱮᱱᱛᱮ᱾ ᱮᱭ ᱡᱷᱟᱹᱲᱩ᱾ ᱦᱮᱸ᱾ ᱭᱟ, ᱱᱩᱠᱩ ᱫᱚ ᱵᱟᱢ ᱞᱟᱹᱭ ᱠᱟᱜ ᱠᱚᱣᱟ, ᱱᱩᱭ ᱫᱚ ᱛᱮᱧᱟᱝ ᱨᱟᱪᱟ ᱡᱚᱜ ᱤᱧ ᱫᱚᱦᱚ ᱟᱠᱟᱫᱟ ᱫᱚ᱾ ᱭᱟ, ᱛᱮᱧᱟᱝ, ᱤᱧ ᱦᱚᱸ ᱵᱟᱹᱧ ᱵᱟᱲᱟᱭᱟ ᱪᱟᱸᱫᱽᱱᱤ ᱫᱚ ᱚᱠᱚᱭ, ᱱᱩᱠᱩ ᱠᱚᱲᱟ ᱜᱤᱫᱽᱨᱟᱹ ᱜᱮᱠᱚ ᱡᱩᱨ ᱠᱤᱫᱤᱧᱟ, ᱵᱟᱠᱷᱟᱱ ᱵᱟᱹᱧ ᱟᱹᱜᱩ ᱠᱮᱭᱟ᱾ ᱮ ᱢᱩᱨᱚᱵᱤ, ᱤᱨᱤᱞ ᱢᱮ ᱠᱩᱲᱤ ᱫᱚ ᱟᱞᱮ ᱜᱮᱞᱮ ᱤᱫᱤᱭᱮᱭᱟ, ᱟᱹᱵᱤᱱ ᱟᱞᱚᱵᱤᱱ ᱦᱟᱨᱠᱮᱛᱚᱜᱼᱟ᱾ ᱮ ᱵᱟᱹᱵᱩ, ᱞᱟᱹᱭᱟᱫ ᱯᱮ ᱫᱚᱧ, ᱱᱩᱭ ᱫᱚ ᱛᱮᱧᱟᱝ ᱨᱟᱪᱟ ᱡᱚᱜ ᱤᱧ ᱫᱚᱦᱚ ᱟᱠᱟᱫᱮᱭᱟ᱾ ᱚ, ᱛᱮᱧᱟᱝ ᱨᱟᱪᱟ ᱡᱚᱜ ᱮᱢ ᱫᱚᱦᱚ ᱟᱠᱟᱫᱮᱭᱟ ᱵᱟ? ᱦᱳᱭ᱾ ᱴᱷᱤᱠ ᱜᱮᱭᱟ, ᱪᱮᱫ ᱯᱨᱚᱵᱞᱮᱢ ᱦᱚᱸ ᱵᱟᱭ ᱦᱩᱭᱩᱜᱼᱟ᱾ ᱢᱟᱱᱮ ᱪᱮᱫ ᱢᱟᱥᱮ, ᱟᱹᱞᱤᱧ ᱦᱟᱸᱜ ᱱᱩᱭ ᱞᱤᱧ ᱤᱫᱤᱭᱮ ᱠᱷᱟᱱ, ᱛᱟᱞᱟᱨᱮ ᱛᱟᱞᱟᱨᱮ ᱞᱤᱧ ᱦᱤᱡᱩᱜᱼᱟ, ᱡᱚᱜ ᱵᱟᱲᱟ ᱦᱚᱴᱚ ᱠᱟᱜ ᱛᱮ ᱟᱨᱦᱚᱸ ᱞᱤᱧ ᱪᱟᱞᱟᱜᱼᱟ᱾ ᱮ ᱡᱷᱟᱹᱲᱩ, ᱱᱩᱠᱩ ᱠᱚᱲᱟ ᱜᱤᱫᱽᱨᱟᱹ ᱫᱚ ᱵᱩᱡᱷᱟᱹᱣ ᱟᱠᱚᱢ, ᱞᱟᱹᱭ ᱵᱩᱡᱷᱟᱹᱣ ᱟᱠᱚᱢ, ᱟᱨ ᱵᱟᱝᱠᱷᱟᱱ ᱩᱰᱤ ᱵᱟᱨᱟ ᱱᱟᱦᱟᱜ ᱤᱧ ᱨᱚᱦᱮᱫ ᱠᱚ ᱞᱟᱹᱜᱤᱫ᱾ ᱨᱚᱦᱮᱫ ᱫᱚ ᱪᱮᱫ ᱱᱚᱣᱟ ᱨᱮᱱᱟᱜ ᱫᱚ? ᱚᱱᱟ ᱵᱮᱥ ᱠᱟᱛᱷᱟ ᱞᱤᱧ ᱞᱟᱹᱭ ᱠᱮᱜᱼᱟ᱾ ᱦᱳᱭ᱾ ᱚᱱᱟ ᱨᱮᱫᱚ ᱨᱚᱦᱮᱫ ᱫᱚ ᱪᱮᱫ? ᱦᱳᱭ᱾ ᱟᱢ ᱦᱚᱸ ᱵᱟᱢ ᱦᱟᱨᱠᱮᱛᱚᱜᱼᱟ, ᱱᱩᱠᱤᱱ ᱛᱟᱞᱟ ᱛᱟᱞᱟ ᱨᱮᱠᱤᱱ ᱦᱤᱡᱩᱜᱼᱟ᱾ ᱦᱳᱭ᱾ ᱥᱮ ᱪᱮᱫ ᱮᱢ ᱞᱟᱹᱭᱟ, ᱨᱚᱵᱤ? ᱦᱳᱭ, ᱵᱟᱠᱷᱟᱱ ᱦᱮᱡ ᱠᱟᱛᱮ ᱱᱟᱜ ᱚᱱᱟ ᱟᱢᱟᱜ ᱨᱟᱪᱟ ᱜᱮ ᱥᱮ ᱠᱤᱱ ᱡᱚᱜᱟ᱾ ᱡᱚᱜ ᱦᱚᱴᱚ ᱠᱟᱜᱼᱟ ᱠᱤᱱ ᱟᱫᱚ᱾ ᱚᱱᱟ ᱠᱚᱫᱚ ᱜᱟᱱᱚᱜ ᱜᱮᱭᱟ᱾ ᱚᱱᱟ ᱠᱚᱫᱚ ᱜᱟᱱᱚᱜ ᱜᱮᱭᱟ᱾ ᱜᱟᱱᱚᱜ ᱜᱮᱭᱟ, ᱜᱟᱱᱚᱜ ᱜᱮᱭᱟ, ᱤᱫᱤ ᱜᱮᱭᱟᱞᱮ᱾ ᱮ ᱡᱷᱟᱲᱩ, ᱦᱳᱭ᱾ ᱱᱩᱠᱩ ᱠᱚᱲᱟ ᱜᱤᱫᱽᱨᱟᱹ ᱤᱫᱤ ᱦᱚᱫ ᱠᱚᱢ, ᱟᱨ ᱵᱟᱝᱠᱷᱟᱱ ᱠᱟᱹᱲᱯᱩᱧ ᱚᱰᱚᱠ ᱛᱤᱧᱟ ᱥᱮ ᱪᱮᱫ? ᱵᱟᱭ ᱜᱟᱱᱚᱜᱼᱟ, ᱪᱚᱞᱚ᱾ ᱩᱱᱠᱩ ᱟᱵᱚ ᱟᱹᱵᱤᱱ ᱦᱚᱸ ᱢᱟᱱᱮ ᱧᱩᱛᱩᱢ ᱵᱟᱹᱵᱤᱱ ᱧᱟᱢ ᱞᱮᱫᱟ, ᱪᱟᱸᱫᱽᱱᱤ ᱵᱤᱱ ᱧᱩᱛᱩᱢ ᱟᱠᱟᱫᱮᱭᱟ᱾ ᱢᱮᱨᱚᱢ ᱠᱟᱱᱟ ᱢᱤᱫᱴᱤᱡ᱾ ᱟᱹᱞᱤᱧᱤᱡ ᱢᱮᱨᱚᱢ, ᱟᱹᱞᱤᱧ ᱡᱟᱦᱟᱸ ᱞᱮᱠᱟ ᱜᱮᱞᱤᱧ ᱧᱩᱛᱩᱢ ᱠᱮᱫ, ᱚᱱᱟ ᱨᱮᱫᱚ ᱟᱯᱮᱭᱟᱜ ᱪᱮᱫ ᱪᱟᱞᱟᱜ ᱠᱟᱱᱟ? ᱢᱮᱨᱚᱢ ᱫᱚ ᱢᱮᱨᱚᱢ ᱞᱮᱠᱟ ᱵᱤᱱ ᱦᱚᱦᱚ ᱟᱠᱚᱣᱟ ᱥᱮ, ᱦᱟᱱᱮ ᱪᱟᱸᱫᱽᱱᱤ ᱠᱤᱱ ᱧᱩᱛᱩᱢ ᱜᱚᱫ ᱠᱟᱣᱫᱮᱭᱟ? ᱦᱤᱡᱩᱜ ᱵᱤᱱ᱾ ᱪᱚᱞᱚ᱾ ᱱᱩᱠᱩ ᱦᱮᱡ ᱜᱚᱫ ᱱᱟᱠᱚ, ᱤᱫᱤ ᱜᱚᱫᱮᱭᱟ ᱠᱚ᱾ ᱟᱫᱚ ᱫᱩ ᱦᱟᱱᱛᱮ ᱨᱮ ᱛᱚᱞ ᱦᱚᱴᱚ ᱠᱟᱭ ᱛᱟᱞᱟᱝ ᱢᱮ᱾